ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱛᱤᱦᱤᱧ ᱫᱚ ᱦᱚᱸᱜᱼᱚᱭ ᱤᱧ ᱥᱟᱯᱲᱟᱣ ᱮᱱᱟ, ᱱᱚᱜᱼᱚ ᱱᱚᱝᱠᱟ᱾ ᱟᱞᱮ ᱵᱟᱭ ᱤᱫᱤ ᱞᱮᱭᱟ ᱠᱟᱛᱷᱟᱡ᱾ ᱛᱟᱦᱞᱮ ᱛᱤᱦᱤᱧ ᱫᱚ ᱵᱞᱚᱜ ᱵᱷᱤᱰᱤᱭᱳ ᱜᱮ, ᱛᱤᱦᱤᱧ ᱫᱚ ᱮᱱᱴᱟᱨᱴᱮᱱᱢᱮᱱᱴ ᱞᱟᱹᱜᱤᱫ ᱵᱷᱤᱰᱤᱭᱳᱧ ᱟᱹᱜᱩᱭ ᱛᱟᱵᱚᱱᱟ᱾ ᱛᱟᱦᱞᱮ ᱛᱤᱦᱤᱧ ᱫᱚ ᱤᱧ ᱤᱫᱤ ᱵᱮᱱᱟ ᱯᱷᱩᱴᱵᱚᱞ ᱜᱟᱛᱮᱜ ᱧᱮᱞ᱾ ᱛᱟᱦᱞᱮ ᱚᱠᱟ ᱠᱚᱨᱮᱱ ᱠᱚ ᱜᱟᱛᱮᱜ ᱠᱟᱱᱟ ᱟᱨ ᱚᱠᱚᱭ ᱠᱚ ᱡᱤᱛᱟᱹᱣ ᱠᱟᱱᱟ ᱥᱮ ᱵᱟᱠᱚ ᱡᱤᱛᱟᱹᱣ ᱠᱟᱱᱟ, ᱚᱱᱟ ᱠᱚᱧ ᱩᱫᱩᱜ ᱟᱯᱮᱭᱟ᱾ ᱢᱩᱪᱟᱹᱫ ᱫᱷᱟᱹᱨᱤᱡ ᱧᱮᱞ ᱠᱚᱯᱮ᱾ ᱛᱤᱦᱤᱧ ᱠᱟᱱᱟ ᱯᱷᱟᱭᱱᱮᱞ, ᱥᱮᱢᱤ ᱯᱷᱟᱭᱱᱮᱞ ᱟᱨ ᱯᱷᱟᱭᱱᱮᱞ ᱵᱟᱱᱟᱨ ᱜᱮ ᱦᱩᱭᱩᱜᱼᱟ᱾ ᱛᱟᱦᱞᱮ ᱱᱚᱜᱼᱚᱭ ᱥᱟᱯᱲᱟᱣ ᱴᱷᱤᱠ ᱠᱟᱱᱟ, ᱟᱹᱣᱨᱤᱧ ᱪᱟᱞᱟᱜᱼᱟ, ᱚᱲᱟᱜ ᱨᱮᱜᱮ ᱢᱤᱱᱟᱹᱧᱟ᱾ ᱟᱨ ᱤᱧ ᱫᱚ ᱦᱚᱸᱜᱼᱚᱭ᱾ ᱤᱧ ᱫᱚ ᱚᱱᱮ ᱚᱱᱠᱟ᱾ ᱢᱮᱨᱚᱢ ᱠᱚ ᱥᱟᱵ ᱠᱚ ᱦᱩᱭᱩᱜᱼᱟ ᱛᱟᱨᱯᱚᱨᱮ᱾ ᱪᱮᱫ ᱥᱟᱵᱚᱜᱼᱟ? ᱠᱟᱹᱢᱤᱧ ᱞᱟᱹᱭᱟᱭ ᱠᱟᱱᱟ᱾ ᱪᱟᱞᱟᱜ ᱟᱹᱧ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱪᱮᱫ ᱞᱮᱠᱟ ᱢᱟᱡᱟ ᱯᱮ ᱵᱩᱡᱷᱟᱹᱣᱟ, ᱪᱮᱫ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ, ᱵᱟᱠᱚ ᱡᱟᱣᱨᱟ ᱟᱠᱟᱱᱟ᱾ ᱥᱮ ᱵᱚᱞᱮ ᱢᱚᱡᱟ ᱟᱹᱭᱠᱟᱹᱜᱼᱟ᱾ ᱦᱮᱸ᱾ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ, ᱵᱟᱠᱚ ᱡᱟᱣᱨᱟ ᱟᱠᱟᱱᱟ, ᱧᱮᱞ ᱠᱚᱣᱟ ᱵᱚᱱ ᱪᱟᱞᱟᱣ ᱠᱟᱛᱮ᱾ ᱟᱨ ᱚᱠᱟ ᱠᱚᱨᱮᱱ ᱠᱚ ᱡᱤᱛᱟᱹᱜ ᱠᱟᱱᱟ, ᱚᱠᱟ ᱠᱚᱨᱮᱱ ᱠᱚ ᱜᱟᱛᱮᱜ ᱠᱟᱱᱟ᱾ ᱫᱮᱞᱟ ᱛᱟᱦᱞᱮᱧ ᱪᱟᱞᱟᱣ ᱞᱮᱱ ᱜᱮ᱾ ᱱᱚᱜᱼᱚᱭ ᱱᱤᱛᱚᱜ ᱤᱧ ᱪᱟᱞᱟᱜ ᱠᱟᱱᱟ, ᱪᱟᱞᱟᱜ ᱞᱟᱹᱜᱤᱫ ᱤᱧ᱾ ᱱᱚᱜᱼᱚᱭ ᱤᱧ ᱢᱚᱰᱷᱟᱣ ᱠᱟᱱᱟ ᱱᱤᱛᱚᱜ ᱫᱚ᱾ ᱱᱚᱜᱼᱚᱭ ᱢᱟᱹᱭ ᱛᱟᱹᱞᱤᱧ ᱞᱤᱧ ᱪᱟᱞᱟᱜ ᱠᱟᱱᱟ᱾ ᱤᱧ ᱥᱟᱶᱛᱮ ᱠᱟᱛᱷᱟᱭ ᱪᱟᱞᱟᱜᱼᱟ ᱢᱟᱹᱭ᱾ ᱱᱚᱣᱟ ᱯᱤᱸᱰᱟᱹ ᱯᱤᱸᱰᱟᱹ ᱛᱮᱞᱤᱧ ᱢᱚᱰᱷᱟᱣ ᱠᱟᱱᱟ᱾ ᱱᱚᱜᱼᱚᱭ ᱞᱤᱧ ᱪᱟᱞᱟᱜ ᱠᱟᱱᱟ᱾ ᱚᱠᱟ ᱠᱚᱨᱮᱱ ᱠᱚ ᱜᱟᱛᱮ ᱦᱚᱪᱚᱭᱮᱫ ᱠᱚᱣᱟ ᱵᱚᱱ ᱟᱸᱡᱚᱢᱟ ᱟᱨ ᱵᱚᱱ ᱧᱮᱞ ᱠᱚᱣᱟ ᱟᱵᱚ ᱦᱚᱸ᱾ ᱦᱮᱸ, ᱫᱮᱞᱟ᱾ ᱱᱚᱜᱼᱚᱭ ᱢᱟᱹᱭ ᱛᱟᱹᱞᱤᱧ ᱞᱤᱧ ᱪᱟᱞᱟᱜ ᱠᱟᱱᱟ ᱵᱚᱞ ᱜᱟᱛᱮᱜ᱾ ᱯᱷᱟᱥᱴ ᱯᱨᱟᱭᱤᱡᱽ ᱫᱚ ᱦᱩᱭᱱᱟ ᱛᱩᱢᱫᱟᱜ ᱴᱟᱢᱟᱠ, ᱥᱮᱠᱮᱱᱰ ᱯᱨᱟᱭᱤᱡᱽ ᱦᱩᱭᱱᱟ ᱵᱟᱱᱟᱢ᱾ ᱟᱨ ᱚᱠᱟ ᱠᱚᱨᱮᱱ ᱠᱚ ᱡᱤᱛᱟᱹᱜ ᱠᱟᱱᱟ ᱵᱚᱱ ᱧᱮᱞ ᱞᱮᱠᱚ ᱜᱮ᱾ ᱫᱮᱞᱟ ᱛᱟᱦᱞᱮ ᱢᱚᱰᱷᱟᱞ ᱠᱟᱹᱱᱟᱹᱧ ᱮᱠᱫᱚᱢ᱾ ᱟᱹᱰᱤ ᱡᱚᱵᱚᱨᱫᱚᱥᱛ ᱜᱟᱛᱮᱜ ᱦᱩᱭᱩᱜ ᱠᱟᱱᱟ᱾ ᱧᱮᱞ ᱞᱮᱠᱚ ᱜᱮ᱾ ᱫᱟ, ᱛᱟᱲᱟᱢ ᱛᱟᱲᱟᱢ ᱢᱮ, ᱦᱮᱡ ᱜᱚᱫᱚᱜ ᱟᱢ᱾ ᱧᱮᱞ ᱠᱚ ᱠᱷᱟᱡ ᱮᱢ᱾ ᱦᱤᱡᱩᱜ ᱢᱮ᱾ ᱢᱟᱹᱭ ᱢᱮᱱᱟᱭ ᱛᱟᱭᱚᱢ ᱨᱮ᱾ ᱦᱮᱸ, ᱩᱱᱠᱩ ᱦᱟᱱᱛᱮ ᱨᱮ, ᱦᱟᱸᱰᱮ ᱞᱤᱧ ᱪᱟᱞᱟᱜᱼᱟ, ᱦᱟᱱᱮ ᱠᱚ ᱯᱮᱱᱰᱮᱞ ᱟᱠᱟᱫ, ᱦᱟᱱᱮ ᱚᱸᱰᱮ ᱠᱚ ᱯᱮᱱᱰᱮᱞ ᱟᱠᱟᱫᱟ, ᱩᱱᱠᱩ ᱢᱤᱫ ᱵᱟᱨ ᱦᱚᱲ ᱚᱸᱰᱮ ᱞᱤᱧ ᱪᱟᱞᱟᱜᱼᱟ᱾ ᱢᱚᱰᱷᱟᱣ ᱠᱟᱱᱟ, ᱟᱹᱰᱤ ᱥᱟᱺᱜᱤᱧ ᱨᱮᱜᱮ ᱢᱮᱱᱟᱜ ᱠᱚᱣᱟ᱾ ᱤᱧ ᱪᱟᱞᱟᱣ ᱴᱷᱤᱠ ᱞᱮᱱ ᱜᱮ᱾ ᱦᱮᱸ, ᱰᱟᱦᱟᱨ ᱞᱤᱧ ᱨᱟᱠᱟᱵᱚᱜᱼᱟ᱾ ᱟᱫᱚ ᱚᱱᱠᱟ ᱚᱠᱟ ᱛᱮᱞᱤᱧ ᱢᱚᱸᱰᱷᱟᱜᱼᱟ? ᱰᱟᱦᱟᱨ ᱛᱮᱞᱤᱧ ᱢᱚᱸᱰᱷᱟᱜᱼᱟ᱾ ᱦᱚᱸᱜᱼᱚᱭ ᱤᱧ ᱥᱟᱯᱲᱟᱣ ᱠᱟᱱᱟ, ᱦᱚᱸᱜᱼᱚ ᱱᱚᱝᱠᱟ᱾ 10 ᱴᱟᱠᱟ ᱠᱚ ᱮᱢ ᱠᱟᱜ ᱞᱤᱧᱟᱹ ᱞᱟᱹᱰᱩ ᱡᱚᱢ᱾ ᱚᱠᱟ ᱠᱚᱨᱮᱱ ᱠᱚ ᱡᱤᱛᱟᱹᱜ ᱠᱟᱱᱟ᱾ ᱧᱮᱞ ᱞᱮᱠᱚ ᱜᱮ᱾ ᱫᱟᱬᱟ ᱛᱟᱞᱟ ᱪᱟᱞᱟᱣ ᱥᱮᱴᱮᱨ ᱞᱮᱱ ᱜᱮᱞᱤᱧ᱾ ᱟᱨ ᱞᱤᱧ ᱧᱮᱞ ᱦᱚᱪᱚ ᱯᱮᱭᱟ ᱚᱠᱟ ᱠᱚᱨᱮᱱ ᱠᱚ ᱜᱟᱛᱮᱜ ᱠᱟᱱᱟ᱾ ᱢᱚᱡᱽ ᱛᱮ ᱛᱟᱲᱟᱢ ᱢᱮ, ᱱᱤᱭᱟᱹ ᱯᱤᱸᱰᱟᱹ ᱯᱤᱸᱰᱟᱹ ᱛᱮᱞᱤᱧ ᱪᱟᱞᱟᱜ ᱠᱟᱱᱟ᱾ ᱦᱤᱡᱩᱜ ᱢᱮ, ᱦᱤᱡᱩᱜ ᱢᱮ᱾ भाग दिया है शीतल टीम। शीतल। ᱱᱚᱣᱟ ᱨᱮ ᱜᱳᱞ ᱱᱟ, ᱦᱚᱸ ᱱᱚᱜᱼᱚᱭ ᱦᱮᱸᱫᱮ ᱵᱟᱞᱟ ᱠᱚ ᱜᱳᱞ ᱠᱮᱫᱟ᱾ शीतल ᱩᱱᱠᱩ ᱦᱮᱸᱫᱮ ᱵᱟᱞᱟ ᱠᱚ 1, ᱯᱚᱱᱟᱥᱤ FC 0᱾ ᱟᱵᱮᱱ ᱥᱚᱢᱵᱚᱞ ᱜᱷᱟᱱᱴᱤ ᱵᱟᱲᱤ, ᱟᱵᱮᱱ ᱵᱟᱵᱟ ᱦᱚᱲ ᱜᱮ ᱠᱟᱛᱮ 11 ᱯᱞᱮᱭᱟᱨ᱾ ᱵᱟᱨᱭᱟ ᱜᱳᱞ ᱱᱟ᱾ ᱥᱩᱛᱩᱨ 2, ᱛᱟᱢᱟᱥᱤ FC 0᱾ ᱪᱤᱛᱟᱹᱨ 2 ᱜᱳᱞ ᱟᱜᱮ, ᱛᱟᱢᱟᱥᱤ FC 0᱾ ᱟᱵᱮᱱ ᱥᱤᱢᱟᱞᱵᱟᱲᱤ ᱰᱟᱱᱰᱤᱵᱟᱲᱤ ᱠᱮᱯᱴᱮᱱ ᱵᱮᱱᱟᱣ ᱠᱚᱫᱚ ᱚᱱᱩᱨᱳᱫᱷ, ᱟᱵᱚᱨᱮᱱ ᱯᱞᱮᱭᱟᱨ ᱵᱚᱱ ᱩᱰᱩᱠ ᱠᱚᱣᱟ᱾ ᱱᱤᱭᱟᱹ ᱯᱚᱨᱮ ᱟᱵᱚᱱᱟᱜ ᱜᱟᱛᱮ ᱮᱦᱚᱵᱚᱜ ᱠᱟᱱᱟ᱾ ᱯᱷᱟᱩᱞ, ᱨᱮᱯᱷᱟᱨᱤ ᱥᱤᱫᱽᱫᱷᱟᱱᱛᱚ ᱟᱹᱰᱤ ᱢᱚᱡᱽ᱾ ᱚᱸᱰᱮ ᱯᱷᱟᱩᱞ ᱵᱚᱞ ᱠᱚ ᱴᱩᱴᱤᱭᱮᱫᱟ᱾ ᱧᱮᱞᱚᱜ ᱠᱟᱱᱟ ᱜᱳᱞᱚᱜ ᱠᱟᱱᱟ ᱥᱮ ᱪᱤᱠᱟᱹᱜ ᱠᱟᱱᱟ᱾ ᱵᱟᱝ ᱜᱳᱞ ᱞᱮᱱᱟ ᱱᱤᱛᱚᱜ ᱫᱚ᱾ ᱚᱸᱰᱮ ᱠᱚᱨᱱᱟᱨ᱾ FC Ziro ᱪᱮᱛᱚᱱ 2-0 গোলে আগে আছে। এরপরে খেলা শেষ। ᱦᱮᱸ, ᱪᱮᱫ ᱠᱚ ᱢᱮᱛᱟᱜ ᱠᱟᱱᱟ? ᱵᱩᱫᱷᱚᱜᱚᱸᱡᱽ᱾ ᱱᱮᱠᱥᱴ ᱴᱤᱢ ᱠᱚ ᱯᱷᱮᱰ ᱮᱱᱟ᱾ ᱟᱪᱪᱷᱟ, ᱱᱚᱣᱟ ᱠᱷᱮᱞᱟ ᱱᱮᱠᱥᱴ ᱴᱤᱢ᱾ ᱪᱟᱹᱞᱩ ᱠᱚᱨᱚ ᱟᱯᱮ᱾ ᱫᱤᱛᱤᱭᱚ ᱠᱷᱮᱞᱟ ᱪᱟᱹᱞᱩᱜ ᱞᱟᱹᱜᱤᱫ᱾ ᱱᱩᱠᱩ ᱱᱚᱰᱮ ᱠᱚ ᱯᱷᱮᱰ ᱠᱟᱱᱟ, ᱢᱤᱫᱴᱮᱡ ᱴᱤᱢ᱾ ᱦᱟᱱᱠᱩ ᱦᱟᱱᱛᱮ ᱨᱮ ᱢᱤᱫᱴᱮᱡ ᱴᱤᱢ ᱠᱚ ᱯᱷᱮᱰ ᱠᱟᱱᱟ᱾ ᱦᱟᱱᱠᱩ, ᱱᱩᱠᱩ ᱱᱚᱰᱮ᱾ ᱪᱟᱣᱢᱤᱱ ᱡᱚᱢ ᱯᱚᱭᱥᱟ ᱵᱟᱹᱱᱩᱜᱼᱟ? ᱟᱢ ᱵᱟᱵᱟ ᱯᱚᱠᱮᱴ ᱥᱟᱯᱷᱟ ᱢᱮ᱾ ᱦᱮᱸ? ᱟᱢ ᱵᱟᱵᱟ ᱠᱟᱹᱢᱤ ᱫᱟ, ᱵᱟᱹᱱᱩᱜ᱾ ᱠᱷᱟᱹᱞᱤ ᱠᱷᱟᱹᱞᱤ ᱛᱷᱟᱢᱟ ᱠᱚᱨᱮ ᱧᱟᱢ ᱫᱟ᱾ ᱦᱩᱭᱩᱜ ᱠᱟᱱᱟ ᱵᱟᱠᱷᱟᱡ ᱫᱚ᱾ चैंपियन एवं बंगाल टाइगर का खेल देखिए, कांटे का टक्कर, कांटे का टक्कर चलेगा भैया। ᱜᱟᱛᱮᱜ ᱠᱚ ᱪᱟᱹᱞᱩ ᱠᱮᱫᱟ ᱦᱟᱱᱮ᱾ ᱱᱚᱣᱟ ᱚᱠᱟ ᱥᱮᱫ ᱠᱚ ᱜᱳᱞ ᱫᱟ ᱦᱟᱸᱜ ᱵᱚᱱ ᱧᱮᱞᱟ ᱦᱟᱸᱜ᱾ दक्षिण तरफ है बिहार चैंपियन, बंगाल टाइगर 10 का बंद है। ᱱᱚᱣᱟ ᱟᱲᱮ ᱫᱚ ᱫᱟᱥᱵᱟᱲᱤ, ᱦᱟᱱᱟ ᱟᱲᱮ ᱫᱚ ᱥᱤᱢᱚᱞᱵᱟᱲᱤ᱾ ᱥᱤᱢᱚᱞᱵᱟᱲᱤ ᱟᱨ ᱫᱟᱥᱯᱟᱲᱟ, ᱜᱟᱱᱫᱤᱵᱟᱲᱤ᱾ ᱚᱠᱟ ᱥᱮᱫ ᱜᱳᱞ ᱫᱚ ᱵᱟᱝ ᱦᱩᱭ ᱠᱟᱱᱟ ᱱᱤᱛ ᱫᱷᱟᱹᱨᱤᱡ ᱛᱮ᱾ ᱧᱮᱞᱚᱜ ᱠᱟᱱᱟ ᱚᱠᱟ ᱥᱮᱫ ᱠᱚ ᱜᱳᱞ ᱫᱟ᱾ ᱦᱚᱸ, ᱱᱤᱛᱚᱜ ᱫᱚ ᱯᱷᱟᱩᱞ ᱠᱚ ᱴᱩᱴᱤᱭᱮᱫᱟ᱾ ᱚᱸᱰᱮ ᱦᱚᱸ ᱠᱚ ᱴᱩᱴᱤ ᱠᱮᱫᱟ᱾ ᱟᱹᱰᱤ ᱠᱚ ᱟᱹᱜᱩ ᱜᱚᱫ ᱠᱟᱫᱟ, ᱦᱟᱱᱮ ᱛᱚᱨᱟ ᱵᱚᱞ ᱧᱩᱨᱦᱩᱭᱱᱟ ᱦᱟᱱᱟ ᱱᱚᱰᱮ᱾ ᱚᱸᱰᱮ ᱠᱚ ᱫᱚᱦᱚ ᱠᱟᱫᱟ ᱤᱭᱟᱹ, ᱢᱮᱰᱮᱞ᱾ ᱫᱚ ᱢᱮᱰᱮᱞ ᱠᱟᱱᱟ, ᱢᱮᱰᱮᱞ᱾ ᱚᱸᱰᱮ ᱦᱟᱯ ᱴᱟᱭᱤᱢ ᱦᱩᱭᱱᱟ ᱱᱤᱛᱚᱜ ᱫᱚ᱾ ᱦᱟᱯ ᱴᱟᱭᱤᱢ ᱦᱩᱭᱱᱟ᱾ ᱱᱤᱛᱚᱜ ᱥᱮᱠᱮᱱᱰ ᱨᱟᱣᱩᱱᱰ ᱨᱮᱱᱟᱜ ᱜᱟᱛᱮ ᱦᱩᱭᱩᱜᱼᱟ ᱦᱟᱸᱜ᱾ ᱫᱩᱲᱩᱵ ᱠᱚᱜ ᱢᱮ, ᱫᱩᱲᱩᱵ ᱠᱚᱜ ᱢᱮ, ᱵᱟᱠᱷᱟᱱ ᱫᱟᱞ ᱢᱮᱭᱟ᱾ ᱚᱠᱟ ᱥᱮᱫ ᱦᱚᱸ ᱜᱳᱞ ᱵᱟᱝ, ᱯᱷᱚᱞᱟᱯᱷᱚᱞ ᱵᱟᱝ ᱦᱩᱭ ᱠᱟᱱᱟ᱾ ᱴᱟᱭᱤᱢ ᱜᱟᱛᱮ ᱥᱩᱨᱩᱭᱮᱱᱟ, ᱥᱴᱟᱨᱴ ᱮᱱᱟ, ᱦᱟᱱᱮ ᱴᱩᱴᱤ ᱠᱮᱫᱟᱭ, ᱦᱟᱱᱮ ᱦᱟᱛᱨᱟ, ᱦᱟᱱᱮ ᱦᱟᱸᱰᱮ ᱥᱟᱵ ᱠᱮᱫ ᱛᱟᱭᱟᱭ᱾ ᱫᱟᱞ ᱨᱟᱜ ᱢᱮᱭᱟ ᱱᱟᱦᱟᱜ ᱵᱟᱝ᱾ ᱦᱟᱱᱮ ᱚᱱᱛᱮ ᱠᱷᱚᱱᱟᱜ ᱠᱚ ᱴᱩᱴᱤ ᱠᱮᱫᱟ, ᱦᱟᱱᱮ᱾ ᱱᱤᱭᱟᱹ ᱵᱟᱨ ᱫᱚ ᱚᱠᱟ ᱥᱮᱫ ᱦᱚᱸ ᱵᱟᱝ ᱜᱳᱞ ᱠᱟᱱᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱷᱤᱨ ᱠᱚᱜ ᱢᱮ, ᱛᱷᱤᱨ ᱠᱚᱜ ᱢᱮ᱾ ᱢᱟᱭᱟ ᱵᱟᱹᱵᱩ᱾ ᱫᱟᱞ ᱢᱮᱭᱟ ᱦᱮᱡ ᱮᱱ ᱢᱮ, ᱦᱮᱸ᱾ ᱵᱟᱝ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱟᱫᱚ ᱚᱠᱟᱨᱮ ᱯᱷᱟᱥᱴ ᱥᱮᱠᱮᱱᱰᱚᱜ ᱠᱟᱱᱟ ᱠᱚ, ᱚᱱᱟ ᱦᱚᱸᱧ ᱩᱫᱩᱜ ᱟᱯᱮᱭᱟ ᱦᱟᱸᱜ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱷᱟᱩᱞ, ᱨᱮᱯᱷᱟᱨᱤ ᱥᱤᱫᱽᱫᱷᱟᱱᱛᱚ᱾ ᱛᱷᱤᱨ ᱢᱮ ᱢᱩᱰᱨᱤ᱾ ᱧᱮᱞ ᱢᱮ᱾ ᱯᱷᱟᱩᱞ ᱨᱮᱱᱟᱜ ᱤᱭᱟᱹ ᱨᱮᱱᱟᱜ ᱠᱚ ᱴᱩᱴᱤᱭᱮᱫᱟ᱾ ᱚᱸᱰᱮ ᱴᱩᱴᱤ ᱠᱮᱫᱟᱭ, ᱦᱮᱛᱨᱟ᱾ ᱦᱮᱭ, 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 ᱦᱮᱭ᱾ ᱦᱮᱰ, ᱦᱮᱰ ᱛᱮᱜᱮ ᱪᱟᱞᱟᱣ ᱮᱱᱟ᱾ ᱦᱟᱸᱰᱮ ᱪᱟᱞᱟᱜ ᱥᱤᱫᱷᱟᱹ᱾ ᱥᱤᱫᱷᱟᱹ ᱥᱟᱰᱮ᱾ बहुत गरम है भैया, बहुत गरम है। ᱴᱟᱠᱠᱟᱨ ᱱᱚᱰᱮ ᱯᱷᱟᱩᱞ ᱦᱩᱭ ᱠᱟᱱ ᱛᱟᱠᱚᱣᱟ᱾ ᱚᱸᱰᱮ ᱯᱷᱟᱩᱞ, ᱨᱮᱯᱷᱟᱨᱤ ᱥᱚᱝ ᱠᱚ ᱠᱟᱱᱟᱭ᱾ ᱨᱮᱯᱷᱟᱨᱤ ᱱᱤᱨᱱᱚᱭ ᱵᱷᱟᱞᱮ, ᱟᱹᱰᱤ ᱵᱷᱟᱹᱜᱤ᱾ बस, कांटा का टक्कर आंगल तुम्हारा। ᱚᱸᱰᱮ ᱟᱣᱩᱴ ᱵᱚᱞ᱾ ᱧᱮᱞ ᱟᱵᱚᱱ ᱪᱮᱫ ᱞᱮᱠᱟᱭ ᱫᱟᱠᱚ ᱦᱟᱸᱜ, ᱜᱳᱞ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ मार, वो मार दे, मार। ᱦᱮᱸ, ᱱᱩᱠᱩ ᱱᱚᱣᱟ ᱠᱚᱨᱮ ᱛᱤᱱᱟᱹᱜ ᱠᱟᱡᱟᱠ ᱦᱚᱲ ᱠᱚ ᱡᱟᱣᱨᱟ ᱟᱠᱟᱱᱟ᱾ ᱫᱩᱲᱩᱵ ᱚᱸᱰᱮ᱾ ᱠᱩᱢ ᱡᱚᱢᱟ? नंबर सब आगे आगे। ᱜᱳᱞ ᱠᱟᱫᱟ ᱠᱚ᱾ ᱰᱟᱝᱰᱤᱵᱟᱲᱤ᱾ ᱜᱚᱴᱟ ᱛᱮᱜᱮ ᱠᱚ ᱜᱳᱞ ᱠᱟᱜᱼᱟ᱾ ᱫᱟᱥᱯᱟᱲᱟ ᱰᱟᱝᱰᱤᱵᱟᱲᱤ 1-0 ঘুরে আগে। আমাদের মেম্বার সাহেব চৌধুরী গোলাম तगड़ा है लेकिन माने खिलवाड़। ওকে ধন্যবাদ দেওয়া যাক। জয় জোহার। ᱪᱮᱛᱟᱱ ᱥᱮᱫ ᱴᱩᱰᱤ ᱠᱮᱫᱟᱭ, ᱵᱟᱧᱪᱟᱣ ᱮᱱᱟ, ᱟᱨ ᱢᱤᱫᱴᱮᱡ ᱵᱟᱠᱷᱟᱡ ᱜᱳᱞ ᱠᱚ ᱡᱚᱢ ᱠᱮᱭᱟ ᱱᱚᱣᱟ ᱨᱮᱫᱚ᱾ ᱢᱤᱫᱴᱮᱡ ᱜᱳᱞ ᱠᱚ ᱡᱚᱢ ᱠᱮᱭᱟ, ᱢᱤᱫᱴᱮᱡ ᱠᱚ ᱜᱳᱞ ᱠᱮᱫᱟ, ᱱᱚᱣᱟ ᱨᱮᱠᱚ ᱦᱟᱨᱟᱣ ᱮᱱᱟ, ᱦᱟᱨᱟᱣ ᱠᱟᱱᱟ ᱠᱚ᱾ 0-0᱾ बस एक गोल होएगा तो टेंशन नहीं। बाकी खाली गोल। हाँ, ले, ले, ले। बोल, आपने बनाया ये बोल दे। बोल ना मार देते। ᱠᱚᱨᱱᱟᱞ ᱠᱚ ᱴᱩᱰᱤᱭᱮᱫᱟ᱾ ᱫᱮᱠᱷᱟ ᱡᱟᱠ, ᱠᱚᱨᱱᱟᱞ ᱠᱚ ᱴᱩᱰᱤ ᱠᱮᱫᱟ᱾ ᱜᱳᱞ ᱦᱚᱵᱮ ᱱᱤ᱾ ᱫᱮᱠᱷᱟ ᱡᱟᱠ, ᱜᱳᱞ ᱧᱟᱢᱚᱜ ᱠᱟᱱᱟ ᱥᱮ ᱵᱟᱝ ᱱᱚᱰᱮ ᱠᱷᱚᱱᱟᱜ ᱦᱟᱸᱜ ᱵᱚᱱ ᱧᱮᱞ ᱠᱟᱜ ᱞᱮᱜᱮ, ᱵᱟᱝ ᱧᱟᱢ ᱞᱮᱱᱟ᱾ ᱦᱟᱱᱟ ᱦᱟᱱᱛᱮ ᱪᱟᱞᱟᱣ ᱮᱱᱟ ᱛᱟᱞᱟ ᱢᱟᱴᱷ ᱥᱮᱫ᱾ डायरेक्ट मार दे, बोल, डायरेक्ट मार दे, डायरेक्ट मार दे, आप डायरेक्ट मार दे। हे! ले। সঙ্গে বলে আগে আছে। ভোটদিঘাটা সিঙ্গলবাড়ি 0। खत्म टाइम, जा। ᱚᱸᱰᱮ ᱴᱨᱚᱯᱷᱤᱧ ᱧᱮᱞ ᱦᱚᱪᱚᱭᱮᱫ ᱯᱮᱭᱟ, ᱪᱮᱫ ᱠᱚᱠᱚ ᱯᱩᱨᱚᱥᱠᱟᱨ ᱠᱚ ᱫᱚᱦᱚ ᱠᱟᱫᱟ ᱚᱸᱰᱮ᱾ ᱱᱚᱜᱼᱚᱭ᱾ ᱟᱨ ᱡᱟᱦᱟᱸᱭ ᱜᱮ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱱᱚᱣᱟ ᱫᱚ ᱴᱩᱯᱤ᱾ ᱦᱳᱭ᱾ ᱟᱨ ᱚᱸᱰᱮ ᱢᱮᱢᱵᱟᱨ ᱥᱟᱵ ᱮ ᱫᱩᱲᱩᱵ ᱠᱟᱱ ᱛᱟᱞᱮᱭᱟ ᱟᱞᱮ ᱨᱮᱱ, ᱟᱞᱮᱭᱟᱜ ᱜᱟᱭᱥᱳᱞ 2 ᱜᱨᱟᱢ ᱯᱚᱧᱪᱟᱭᱮᱛ ᱨᱮᱱ᱾ ᱱᱩᱠᱩ ᱱᱚᱛᱮ ᱟᱞᱮ ᱥᱮᱫ ᱨᱮᱱ ᱱᱚᱣᱟ ᱠᱚᱨᱮ ᱠᱚ ᱛᱤᱱᱟᱹᱜ ᱰᱷᱮᱨ ᱦᱚᱲ ᱠᱚ ᱡᱟᱣᱨᱟ ᱟᱠᱟᱱᱟ, ᱧᱮᱞ ᱠᱚ ᱛᱟᱞᱮ ᱯᱮ᱾ ᱱᱚᱜᱼᱚᱭ ᱛᱷᱟᱨᱰ ᱨᱟᱣᱩᱱᱰ ᱜᱟᱛᱮᱜ ᱪᱟᱹᱞᱩᱜ ᱞᱟᱹᱜᱤᱫ, ᱥᱴᱟᱨᱴᱚᱜ ᱞᱟᱹᱜᱤᱫ᱾ ᱱᱚᱰᱮ ᱠᱚ ᱯᱨᱮᱠᱴᱤᱥᱚᱜ ᱠᱟᱱ ᱛᱟᱞᱮᱭᱟ ᱯᱞᱮᱭᱟᱨ ᱠᱚ, ᱥᱮᱢᱤ ᱯᱷᱟᱭᱱᱮᱞ᱾ ᱩᱱᱠᱩ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ ᱦᱟᱸᱰᱮ ᱯᱮᱱᱰᱮᱞ᱾ ᱴᱩᱯᱤ ᱠᱚᱧ ᱩᱫᱩᱜ ᱟᱯᱮᱭᱟ ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱯᱨᱟᱭᱤᱡᱽ ᱤᱧ ᱧᱮᱞ ᱦᱚᱪᱚ ᱯᱮᱭᱟ ᱦᱟᱸᱜ, ᱪᱮᱫ ᱠᱚ ᱢᱮᱱᱟᱜᱼᱟ ᱯᱨᱟᱭᱤᱡᱽ᱾ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱟᱪᱪᱷᱟ, ᱫᱮᱞᱟ ᱦᱟᱱᱛᱮ, ᱫᱮᱞᱟ ᱦᱟᱱᱛᱮ᱾ ᱵᱚᱪᱷᱚᱨ ᱵᱚᱪᱷᱚᱨ ᱜᱮ ᱱᱚᱰᱮ ᱜᱟᱛᱮᱜ ᱦᱩᱭᱩᱜ ᱠᱟᱱᱟ᱾ ᱥᱮᱢᱤ ᱯᱷᱟᱭᱱᱮᱞ ᱜᱟᱛᱮ ᱥᱴᱟᱨᱴ ᱱᱟ ᱚᱸᱰᱮ᱾ ᱱᱚᱜᱼᱚᱭ ᱚᱸᱰᱮ ᱢᱤᱫᱴᱮᱡ ᱜᱳᱞᱠᱤ, ᱦᱟᱱᱮ ᱵᱚᱞ ᱠᱚ ᱴᱩᱴᱤ ᱠᱮᱫᱟ᱾ ᱥᱟᱵ ᱜᱮᱭᱟᱢ ᱴᱤᱢ ᱪᱚ᱾ ᱚᱸᱰᱮ ᱱᱮᱠᱥᱴ ᱨᱟᱣᱩᱱᱰ ᱠᱚ, ᱥᱮᱢᱤ ᱯᱷᱟᱭᱱᱮᱞ ᱠᱚ ᱜᱟᱛᱮᱜ ᱠᱟᱱᱟ, ᱪᱮᱫ ᱞᱮᱠᱟ ᱧᱮᱞᱚᱜ ᱠᱟᱱᱟ᱾ ᱚᱸᱰᱮ ᱩᱞ ᱵᱚᱞ ᱠᱚ ᱪᱟᱯᱟᱫ ᱫᱟ᱾ ᱱᱚᱜᱼᱚᱭ ᱟᱨᱦᱚᱸ ᱢᱤᱫ ᱫᱷᱟᱣ ᱠᱚ ᱠᱚᱨᱱᱟᱨ ᱠᱮᱫᱟ᱾ ᱧᱮᱞᱚᱜ ᱠᱟᱱᱟ ᱱᱚᱣᱟᱴᱟᱜ ᱠᱚᱨᱱᱟᱨ ᱨᱮ ᱪᱮᱫ ᱦᱩᱭᱩᱜ ᱠᱟᱱᱟ᱾ ᱦᱳᱭ, ᱴᱩᱴᱤᱭᱮᱫᱟᱭ ᱦᱟᱸᱜ᱾ ᱦᱳᱭ᱾ ᱦᱳᱭ, ᱴᱩᱴᱤ ᱠᱮᱫᱟᱭ᱾ ᱧᱮᱞᱚᱜ ᱠᱟᱱᱟ ᱵᱟᱝ ᱜᱳᱞ ᱞᱮᱱᱟ ᱱᱤᱛᱚᱜ ᱦᱚᱸ᱾ ᱟᱨ ᱢᱤᱫᱴᱮᱡ ᱠᱚᱨᱱᱟᱨ ᱠᱚ ᱧᱟᱢ ᱠᱮᱫᱟ᱾ ᱱᱤᱭᱟᱹ ᱵᱟᱨ ᱪᱮᱫ ᱞᱮᱠᱟᱜ ᱠᱟᱱᱟ ᱦᱟᱸᱜ ᱵᱚᱱ ᱧᱮᱞ ᱮᱫᱟ᱾ ᱦᱳᱭ, ᱴᱩᱴᱤ ᱠᱮᱫᱟᱭ᱾ ᱦᱳᱭ᱾ ᱧᱮᱞᱚᱜ ᱠᱟᱱᱟ ᱱᱚᱰᱮ ᱠᱷᱚᱱᱟᱜ᱾ ᱯᱷᱟᱣᱩᱞ ᱵᱚᱞ ᱠᱚ ᱴᱩᱴᱤᱭᱮᱫᱟ ᱚᱸᱰᱮ᱾ ᱴᱩᱴᱤᱭᱟᱠᱚ ᱦᱟᱸᱜ ᱱᱤᱛᱚᱜ᱾ ᱱᱚᱜᱼᱚᱭ᱾ ᱪᱮᱫ ᱠᱚ ᱜᱳᱞ ᱫᱟᱲᱮᱭᱟᱜ ᱠᱟᱱᱟ ᱥᱮ ᱵᱟᱠᱚ ᱜᱳᱞ ᱫᱟᱲᱮᱭᱟᱜ ᱠᱟᱱᱟ ᱦᱟᱸᱜ ᱵᱚᱱ ᱧᱮᱞᱟ᱾ ᱵᱟᱠᱚ ᱴᱩᱴᱤ ᱠᱮᱫᱟ᱾ ᱪᱮᱫ ᱞᱮᱠᱟ ᱴᱩᱴᱤ ᱠᱮᱫᱟᱭ! ᱪᱮᱛᱟᱱ ᱛᱮ, ᱪᱮᱛᱟᱱ ᱛᱮ, ᱪᱮᱛᱟᱱ ᱛᱮᱠᱚ ᱴᱩᱴᱤ ᱯᱟᱨᱚᱢ ᱠᱮᱫᱟ᱾ ᱜᱳᱞ ᱨᱮᱱᱟᱜ ᱪᱟᱱᱥ ᱪᱟᱞᱟᱣ ᱮᱱ ᱛᱟᱠᱚᱣᱟ᱾ ᱱᱚᱰᱮ ᱱᱩᱠᱩᱴᱟᱜ ᱱᱚᱰᱮ ᱠᱚᱨᱱᱟᱞ ᱠᱚ ᱧᱟᱢ ᱠᱟᱫᱟ᱾ ᱠᱚᱨᱱᱟᱞ ᱠᱚ ᱧᱟᱢ ᱠᱟᱫᱟ᱾ ᱱᱚᱜᱼᱚᱭ ᱴᱩᱴᱤ ᱠᱮᱫᱟᱭ᱾ ᱧᱮᱞᱚᱜ ᱠᱟᱱᱟ, ᱥᱟᱵ ᱠᱮᱫᱟᱭ᱾ ᱱᱚᱰᱮ ᱥᱟᱵ ᱠᱮᱫᱟᱭ, ᱵᱟᱠᱷᱟᱡ ᱜᱳᱞ ᱠᱚᱜᱼᱟ ᱱᱚᱰᱮ᱾ ᱜᱳᱞ ᱠᱚᱜᱼᱟ ᱵᱟᱠᱷᱟᱡ᱾ ᱵᱟᱝ ᱜᱳᱞ ᱞᱮᱱᱟ᱾ ᱱᱚᱰᱮ ᱟᱨ ᱢᱤᱫᱴᱮᱡ ᱠᱚᱨᱱᱟᱞ ᱠᱚ ᱧᱟᱢ ᱠᱟᱫᱟ᱾ ᱱᱚᱜᱼᱚᱭ ᱧᱮᱞᱚᱜ ᱠᱟᱱᱟ ᱱᱚᱰᱮ ᱠᱚ ᱜᱳᱞ ᱫᱟᱲᱮᱭᱟᱜ ᱠᱟᱱᱟ ᱥᱮ ᱵᱟᱝ ᱦᱟᱸᱜ᱾ और हर प्लेयर को कहा जाता है जो ᱱᱚᱜᱼᱚᱭ ᱴᱩᱴᱤ ᱠᱮᱫᱟ ᱦᱟᱱᱟ ᱢᱟᱫ ᱡᱷᱟᱲ ᱨᱮ, ᱡᱚᱥᱱᱟ ᱢᱟᱫ ᱡᱷᱟᱲ ᱨᱮ᱾ फाइनल होगा। इनका फैसला फाइनल है। ᱫᱩᱲᱩᱵ ᱠᱟᱱᱟ ᱛᱤᱱᱟᱹᱜ ᱠᱟᱡᱟᱠ᱾ ᱚᱸᱰᱮ ᱯᱮᱱᱟᱞᱴᱤ ᱦᱚᱪᱚ ᱠᱚᱣᱟ᱾ দুইটা টিমের ভিতরে ᱛᱤᱱᱟᱹᱜ ᱠᱟᱛᱮ ᱠᱚ ᱮᱢᱟ ᱠᱚ ᱠᱟᱱᱟ, ᱛᱤᱱᱟᱹᱜ ᱦᱚᱲ ᱠᱟᱛᱮ ᱠᱚ এখন দেখা যাচ্ছে ᱵᱚᱱ ᱧᱮᱞ ᱞᱮᱜᱮ᱾ পেনাল্টিতে কি হয়, টিমে কি হয়, কিন্তু দর্শককে বলা হচ্ছে। ᱧᱮᱞ ᱞᱟᱹᱜᱩ ᱠᱚᱵᱚᱱ᱾ গোল। ᱱᱚᱣᱟ ᱠᱚ ᱛᱟᱦᱮᱱᱟ᱾ शाबाश मेरे शेर। ᱵᱚᱞ ᱵᱚᱱ ᱧᱮᱞ ᱠᱟᱜ ᱞᱮᱜᱮ᱾ ᱱᱤᱭᱟᱹ ᱵᱟᱨ ᱪᱮᱫ ᱞᱮᱠᱟᱜ ᱠᱟᱱᱟ ᱦᱟᱸᱜ? ᱦᱟᱹᱱᱤ ᱦᱤᱡᱩᱜ ᱠᱟᱱᱟᱭ᱾ ᱱᱚᱰᱮ ᱜᱩᱞᱠᱤ᱾ ᱱᱚᱰᱮ ᱯᱞᱮᱭᱟᱨ ᱮ ᱴᱩᱴᱤᱭᱟ᱾ ᱚᱸᱰᱮ ᱜᱩᱞᱠᱤ ᱨᱮᱰᱤᱭᱮᱱᱟᱭ᱾ ᱦᱟᱱᱮ ᱴᱩᱴᱤ ᱠᱮᱫᱟᱭ ᱦᱟᱸᱜ, ᱟᱨ ᱴᱩᱴᱤ ᱠᱮᱫᱟᱭ᱾ ᱚᱱᱟᱭ ᱥᱮᱵᱷ ᱠᱮᱫᱟᱭ᱾ ᱤᱝᱞᱤᱥ ᱠᱷᱮᱞᱟ ᱤᱫᱤ ᱜᱩᱨᱩᱡᱤᱨ ᱢᱟᱱ᱾ ᱱᱤᱭᱟᱹ ᱫᱷᱟᱣ ᱧᱮᱞᱚᱜ ᱠᱟᱱᱟ᱾ ᱡᱚᱱᱤ ᱥᱤᱝ ᱮ ᱠᱷᱮᱞᱟ ᱤᱫᱤ᱾ ᱦᱮᱸ, ᱵᱟᱪᱟᱭ ᱞᱤᱵᱮ᱾ ᱚᱸᱰᱮ ᱜᱩᱞᱠᱤ ᱢᱮᱱᱟᱭᱟ᱾ ᱪᱩᱢᱢᱟ ᱞᱤᱭᱮ᱾ ᱤᱭᱟᱹ ᱵᱟᱪᱟᱭ ᱞᱤᱵᱮ᱾ ᱚᱠᱟ ᱫᱟᱹᱲ ᱠᱟᱱᱟᱭ ᱥᱮ ᱵᱟᱝ? ᱩᱱᱤ ᱫᱟᱹᱲ ᱟᱹᱜᱩᱭᱮᱫᱟᱭ᱾ ᱱᱚᱣᱟ ᱫᱚ ᱱᱚᱣᱟ ᱠᱷᱩᱱᱴᱤ ᱨᱮ᱾ ᱱᱩᱭᱴᱟᱜ ᱧᱮᱞᱚᱜ ᱠᱟᱱᱟᱭ ᱪᱮᱫ ᱞᱮᱠᱟᱭ ᱵᱷᱚᱨᱟᱣ ᱫᱟᱲᱮᱭᱟᱜ ᱠᱟᱱᱟᱭ ᱥᱮ ᱵᱟᱝ? ᱛᱟᱦᱚᱞᱮ ᱦᱟᱹᱱᱠᱩ ᱦᱟᱹᱨᱭᱟᱹᱲ ᱠᱚᱠᱚ ᱱᱚᱰᱮ ᱠᱷᱚᱱᱟᱜ ᱠᱚ ᱡᱤᱛᱟᱹᱣ ᱠᱟᱱᱟ᱾ ᱱᱩᱠᱩ ᱱᱚᱰᱮ ᱛᱤᱱᱟᱹᱜ ᱜᱟᱱ ᱫᱚᱨᱥᱚᱠ ᱢᱟᱴᱷ ᱨᱮ ᱢᱮᱱᱟᱜ ᱠᱚᱣᱟ, ᱟᱭᱢᱟ ᱰᱷᱮᱨ ᱱᱩᱠᱩ ᱱᱚᱝᱠᱟᱛᱮ ᱱᱩᱠᱩ ᱪᱟᱨᱚ ᱯᱟᱠᱟ ᱠᱚ ᱯᱮᱨᱮᱡ ᱟᱠᱟᱫ ᱦᱟᱸᱰᱮ ᱯᱮᱱᱰᱮᱞ᱾ ᱦᱟᱸᱰᱮ᱾ ᱯᱷᱟᱭᱱᱟᱞᱮ ᱜᱮᱥᱮᱱ ᱫᱟᱥᱯᱟᱲᱟ᱾ ᱟᱨ ᱢᱤᱫ ᱫᱷᱟᱣ ᱴᱨᱚᱯᱷᱤ ᱠᱤᱱ ᱧᱮᱞ ᱦᱚᱪᱚ ᱯᱮᱭᱟ ᱦᱟᱸᱜ, ᱟᱨ ᱯᱨᱟᱭᱤᱡᱽ ᱤᱧ ᱧᱮᱞ ᱦᱚᱪᱚ ᱯᱮᱭᱟ᱾ ᱵᱷᱤᱰᱤᱭᱳ ᱢᱩᱪᱟᱹᱫ ᱫᱷᱟᱹᱨᱤᱡ, ᱯᱷᱟᱭᱱᱟᱞᱮ ᱜᱮᱥᱮ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ আগে দেখতে পারবেন। ᱟᱨ ᱡᱟᱦᱟᱸᱭ ᱠᱚ এই যে এখন আসছে, মানে দু টিমের খেলা, এটা ফাইনাল খেলা। ᱱᱚᱜᱼᱚᱭ ᱱᱤᱛᱚᱜ ᱯᱷᱟᱭᱱᱟᱞ ᱜᱟᱛᱮᱜ ᱦᱩᱭᱩᱜ ᱠᱟᱱᱟ᱾ ᱱᱚᱜᱼᱚᱭ ᱢᱚᱝᱜᱚᱞ, ᱯᱤᱠᱟᱯ ᱛᱮ ᱦᱮᱡ ᱟᱠᱟᱱᱟ, ᱩᱰᱤ ᱫᱚ ᱵᱟᱠᱚ ᱡᱤᱛᱟᱹᱜᱼᱟ᱾ ᱱᱚᱜᱼᱚᱭ ᱯᱷᱟᱭᱱᱟᱞ ᱜᱟᱛᱮᱜ ᱠᱚ ᱯᱷᱮᱰ ᱮᱱᱟ᱾ ᱪᱟᱞᱟᱜ ᱜᱮᱭᱟᱹᱧ, ᱦᱟᱯᱮ ᱱᱤᱭᱟᱹᱴᱟᱜ ᱞᱟᱝ ᱧᱮᱞ ᱠᱟᱜ ᱞᱮᱜᱮ᱾ ᱱᱚᱰᱮ ᱜᱮ ᱯᱷᱟᱥᱴ ᱥᱮᱠᱮᱱᱰ ᱚᱠᱚᱭᱴᱟᱜ ᱠᱚ ᱦᱩᱭᱩᱜ ᱠᱟᱱᱟ, ᱦᱟᱹᱱᱠᱩ ᱦᱮᱸᱫᱮ ᱠᱚ, ᱦᱟᱹᱱᱠᱩ ᱚᱠᱟᱨᱮ ᱢᱮᱱᱟᱢᱟ? ᱱᱩᱠᱩ ᱱᱚᱰᱮ ᱱᱩᱠᱩ ᱚᱠᱚᱭᱴᱟᱜ ᱠᱚ ᱯᱷᱟᱥᱴ ᱥᱮᱠᱮᱱᱰᱚᱜ ᱠᱟᱱᱟ ᱵᱚᱱ ᱧᱮᱞ ᱠᱚᱣᱟ᱾ ᱚᱠᱟᱴᱟᱜ ᱫᱚ ᱠᱷᱮᱞᱳᱰᱤ? কেন এবার ফাইনালটা হতে চলছে? ᱯᱨᱟᱭᱤᱡᱽ ᱟᱨ ᱥᱮᱠᱮᱱᱰ ᱯᱨᱟᱭᱤᱡᱽ ᱪᱮᱫ ᱠᱚᱠᱚ ᱮᱢᱟ ᱠᱚᱣᱟ, ᱚᱱᱟ ᱠᱚᱧ ᱧᱮᱞ ᱦᱚᱪᱚ ᱯᱮᱭᱟ ᱦᱟᱸᱜ᱾ ᱱᱚᱜᱼᱚᱭ ᱚᱱᱟ ᱢᱩᱪᱟᱹᱫ ᱨᱮ ᱢᱮᱱᱟᱜᱼᱟ, ᱦᱟᱱᱮ ᱦᱟᱸᱰᱮ ᱠᱚ, ᱱᱚᱰᱮ᱾ খেলোয়াড়দেরকে বলা হচ্ছে, ᱪᱮᱫ ᱠᱚ ᱢᱮᱱᱟᱜᱼᱟ, ᱚᱱᱟ ᱠᱚᱧ ᱧᱮᱞ ᱦᱚᱪᱚ ᱯᱮᱭᱟ ᱦᱟᱸᱜ᱾ ᱦᱮᱡ ᱥᱮᱴᱮᱨ আরামসে খেলবে, আনন্দভাবে খেলবে, আর বড় প্রাইজ নেওয়ার চেষ্টা করবে। দুই টিমের খেলা এখন। ᱚᱸᱰᱮ ᱯᱨᱟᱭᱤᱡᱽ ᱠᱚ ᱟᱹᱜᱩᱭᱮᱫ᱾ ᱨᱮᱯᱷᱟᱨᱤ ᱥᱟᱦᱮᱵ᱾ ᱧᱮᱞ ᱛᱟᱵᱚᱱ ᱟᱯᱮ ᱦᱟᱸᱜ᱾ ᱱᱚᱜᱼᱚᱭ ᱦᱟᱱᱟ ᱦᱟᱱᱛᱮ ᱡᱚᱛᱚ ᱦᱚᱲ ᱧᱮᱞ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱦᱚᱲ ᱦᱚᱯᱚᱱᱟᱜ ᱯᱨᱟᱭᱤᱡᱽ᱾ ᱱᱚᱜᱼᱚᱭ ᱦᱤᱡᱩᱜ ᱠᱟᱱᱟ, ᱦᱟᱱᱮ ᱠᱚ ᱨᱩ ᱟᱹᱜᱩᱭᱮᱫᱟ, ᱦᱟᱱᱮ ᱠᱚ ᱵᱟᱱᱟᱢ ᱟᱹᱜᱩᱭᱮᱫᱟ, ᱯᱮᱯᱚ ᱯᱮᱯᱚ᱾ ᱱᱚᱜᱼᱚᱭ আর আমাদের ᱦᱟᱱᱮ ᱥᱟᱢᱱᱮ ᱨᱮ ᱵᱟᱱᱟᱢ ᱢᱮᱱᱟᱜᱼᱟ᱾ ᱛᱷᱚᱲᱟ ᱢᱟᱴᱷᱮᱨ ᱪᱟᱨᱤᱫᱤᱠ ᱫᱤᱭᱮ ᱜᱷᱩᱨᱞᱮ ᱱᱚᱜᱼᱚᱭ᱾ ᱚᱱᱟ ᱞᱟᱦᱟ ᱨᱮᱱᱟᱜ ᱫᱚ ᱥᱮᱠᱮᱱᱰ ᱯᱨᱟᱭᱤᱡᱽ ᱠᱟᱱᱟ᱾ ᱱᱚᱜᱼᱚᱭ ᱱᱚᱣᱟ ᱯᱮᱭᱟ ᱢᱮᱱᱟᱜᱼᱟ, ᱱᱚᱣᱟ ᱫᱚ ᱯᱷᱟᱥᱴ ᱯᱨᱟᱭᱤᱡᱽ᱾ সবাই দর্শন করবে। ᱛᱩᱢᱫᱟᱜ ᱴᱟᱢᱟᱠ, ᱚᱱᱟ ᱫᱚ ᱯᱷᱟᱥᱴ ᱯᱨᱟᱭᱤᱡᱽ, ᱱᱚᱣᱟ ᱵᱟᱱᱟᱢ ᱫᱚ ᱥᱮᱠᱮᱱᱰ ᱯᱨᱟᱭᱤᱡᱽ ᱠᱟᱱᱟ᱾ রেফারি মহাশয়কে অনুরোধ করা যাচ্ছে, আর সময় দিয়ে বিলম্ব না করে সুনিতা ᱥᱚᱨᱮᱱ। খেলাটা চালু করে দিন। সময় নেই, দর্শক। ᱚᱸᱰᱮ ᱯᱷᱟᱭᱱᱮᱞ ᱜᱟᱛᱮ ᱠᱚ ᱥᱴᱟᱨᱴ ᱠᱮᱫᱟ᱾ দাগের বাইরে থাকবে। এখনকার ᱱᱚᱜᱼᱚᱭ ᱯᱮ ᱧᱮᱞ ᱮᱫᱟ᱾ খেলাটি হাড্ডাহাড্ডি চলবে, কারো পায়ে কেউ মারলে ᱱᱩᱠᱩ ᱱᱚᱝᱠᱟ ᱛᱮ ᱦᱚᱲ ᱠᱚ বোঝানো যাচ্ছে না। ᱱᱚᱜᱼᱚᱭ ᱦᱩᱭᱩᱜ ᱠᱟᱱᱟ, ᱱᱤᱛ ᱦᱚᱸ ᱚᱠᱟ ᱥᱮᱫ ᱦᱚᱸ ᱵᱟᱝ ᱜᱳᱞ ᱠᱟᱱᱟ᱾ ᱪᱮᱫ ᱦᱩᱭᱩᱜ ᱠᱟᱱᱟ, ᱞᱟᱥᱴ ᱴᱟᱭᱤᱢ ᱨᱮᱠᱚ ᱜᱳᱞ ᱫᱟ ᱥᱮ ᱵᱟᱠᱚ ᱜᱳᱞ ᱫᱟᱲᱮᱭᱟᱜ ᱠᱟᱱᱟ, ᱵᱚᱱ ᱧᱮᱞ ᱫᱟ ᱦᱟᱸᱜ᱾ বাহ, খাঁচাখাঁচ দর্শক। ᱚᱸᱰᱮ ᱯᱮᱱᱟᱞᱴᱤ ᱦᱩᱭᱩᱜ ᱞᱟᱹᱜᱤᱫ᱾ ठीक नहीं। हम तो यहाँ बैठे हैं तो हमको पता ही नहीं लगा कि फील्ड में दर्शक है या नहीं है, मगर आप पता लगता है कि ᱯᱷᱟᱥᱴ, ᱥᱮᱠᱮᱱᱰ, ᱛᱷᱟᱨᱰ ᱵᱚᱱ ᱵᱟᱪᱷᱟᱣ ᱠᱚᱣᱟ ᱦᱟᱸᱜ᱾ ᱚᱸᱰᱮ ᱯᱮᱱᱟᱞᱴᱤ ᱠᱚ ᱴᱷᱤᱠ ᱞᱟᱹᱜᱤᱫ᱾ ᱱᱚᱜᱼᱚᱭ ᱯᱮ ᱧᱮᱞ ᱫᱟᱲᱮᱭᱟᱠᱚ ᱠᱟᱱᱟ ᱚᱸᱰᱮ ᱜᱳᱞᱠᱤ᱾ ᱚᱸᱰᱮ ᱯᱞᱮᱭᱟᱨ ᱚᱸᱰᱮ ᱵᱚᱞᱮ ᱥᱟᱵ ᱠᱟᱫᱟᱭ᱾ ᱦᱮᱸ, ᱪᱮᱫ ᱞᱮᱠᱟᱭ ᱫᱟᱭ? ᱧᱮᱞ ᱛᱟᱵᱚᱱ ᱯᱮ ᱦᱟᱸᱜ᱾ ᱦᱟᱹᱱᱤ ᱞᱮᱯᱷᱟᱨᱤ ᱚᱨᱚᱝ ᱠᱮᱫᱟᱭ᱾ ᱪᱮᱫ ᱞᱮᱠᱟᱭ ᱫᱟᱭ ᱦᱟᱸᱜ ᱚᱸᱰᱮ? ᱳᱦᱳ, ᱱᱚᱣᱟ ᱢᱤᱥ ᱮᱱᱟ᱾ ᱱᱚᱣᱟ ᱢᱤᱥ ᱮᱱ ᱛᱟᱠᱚᱣᱟ᱾ ᱟᱪᱪᱷᱟ, ᱱᱤᱭᱟᱹ ᱵᱟᱨ ᱪᱮᱫ ᱞᱮᱠᱟ ᱱᱩᱭᱮ ᱥᱮᱵᱷ ᱫᱟᱲᱮᱭᱟᱜ ᱠᱟᱱᱟᱭ ᱥᱮ ᱵᱟᱭ ᱥᱮᱵᱷ ᱫᱟᱲᱮᱭᱟᱜ ᱠᱟᱱᱟᱭ? और इस शॉट में देखा जाए क्या करते हैं। ᱱᱩᱭᱴᱟᱜ ᱥᱮᱵᱷ ᱫᱟᱲᱮᱭᱟᱜ ᱠᱟᱱᱟᱭ ᱥᱮ ᱵᱟᱭ ᱥᱮᱵᱷ ᱫᱟᱲᱮᱭᱟᱜ ᱠᱟᱱᱟᱭ ᱦᱟᱸᱜ, ᱵᱚᱱ ᱧᱮᱞ ᱠᱟᱭ ᱞᱮᱜᱮ ᱦᱟᱸᱜ᱾ ᱪᱮᱫ ᱞᱮᱠᱟᱭ ᱫᱟᱭ? ᱩᱱᱤ ᱞᱮᱯᱷᱟᱨᱤ ᱚᱨᱚᱝ ᱠᱮᱫᱟᱭ᱾ ᱱᱚᱜᱼᱚᱭ ᱴᱩᱴᱤ ᱠᱮᱫᱟᱭ ᱦᱟᱸᱜ᱾ ᱟᱨ ᱴᱩᱴᱤ ᱠᱮᱫᱟᱭ᱾ ᱟᱨ ᱵᱚᱞᱚᱭᱮᱱᱟ᱾ ᱟᱨ ᱜᱳᱞ ᱠᱮᱫᱟᱭ᱾ ᱱᱤᱭᱟᱹᱴᱟᱜ ᱦᱟᱸᱜ ᱟᱨᱦᱚᱸ ᱠᱚ ᱪᱤᱠᱟᱹᱭ ᱫᱟᱠᱚ ᱦᱟᱸᱜ᱾ हमारे जो लाइटर वाले हैं, उनको थोड़ा लाइट देने के लिए कोशिश करो। चलो, दासपाड़ा की ओर से एक गोल आया। ᱪᱟᱞᱟᱣ ᱠᱟᱱ ᱛᱟᱠᱚᱣᱟ ᱟᱣᱩᱴ ᱵᱟᱨᱦᱮ᱾ ᱱᱩᱠᱩ ᱠᱚ ᱥᱮᱵᱷ ᱫᱟᱲᱮᱭᱟᱜ ᱠᱟᱱᱟ ᱥᱮ ᱵᱟᱠᱚ ᱥᱮᱵᱷ ᱫᱟᱲᱮᱭᱟᱜ ᱠᱟᱱᱟ, ᱥᱮ ᱟᱣᱩᱴ ᱵᱟᱨᱦᱮᱜ ᱠᱟᱱ ᱛᱟᱠᱚᱣᱟ᱾ ᱦᱮᱸ᱾ ᱚᱸᱰᱮ ᱯᱞᱮᱭᱟᱨ ᱦᱟᱸᱜ ᱴᱩᱴᱤᱭᱮᱫᱟᱭ᱾ ᱦᱟᱹᱱᱤ ᱟᱨ ᱴᱩᱴᱤ ᱠᱮᱫᱟᱭ᱾ ᱜᱳᱞ ᱱᱟ᱾ चपड़िया का दो गोल। ᱟᱫᱚ ᱜᱳᱞ ᱞᱟᱜᱟᱣ ᱠᱟᱜᱼᱟ᱾ ᱱᱤᱭᱟᱹᱴᱟᱜ᱾ ᱱᱚᱣᱟᱴᱟᱜ ᱠᱚ ᱪᱮᱫ ᱞᱮᱠᱟᱭᱮᱫᱟ? ᱱᱩᱠᱩ ᱢᱤᱫᱴᱮᱡ ᱥᱮᱵᱷ ᱞᱟᱜᱟᱣ ᱠᱚᱣᱟ ᱟᱨ ᱢᱤᱫᱴᱮᱡ ᱥᱮᱵᱷ ᱞᱟᱜᱟᱣ ᱠᱚᱣᱟ᱾ ᱢᱤᱫᱴᱮᱡ ᱠᱚ ᱜᱳᱞ ᱠᱟᱫᱟ, ᱱᱩᱠᱩ ᱵᱟᱨᱭᱟ ᱜᱳᱞ᱾ ᱪᱮᱫ ᱞᱮᱠᱟᱭ ᱫᱟᱠᱚ ᱦᱟᱸᱜ? ᱱᱚᱜᱼᱚᱭ ᱱᱤᱭᱟᱹ ᱫᱚ ᱜᱳᱞ ᱱᱟ᱾ दासपाड़ा का दो गोल। ᱱᱤᱛᱚᱜ ᱱᱤᱭᱟᱹ ᱜᱮ ᱞᱟᱥᱴ ᱠᱟᱱ ᱛᱟᱠᱚᱣᱟ᱾ ᱱᱩᱠᱩ ᱠᱚ ᱥᱮᱵᱷ ᱞᱮᱠᱷᱟᱡ ᱢᱟ ᱠᱚ ᱰᱨᱚᱜ ᱛᱟᱠᱚ, ᱟᱨ ᱵᱟᱠᱚ ᱥᱮᱵᱷ ᱫᱟᱲᱮᱭᱟᱜ ᱠᱷᱟᱡ ᱢᱟ ᱫᱚ ᱱᱩᱠᱩᱴᱟᱜ ᱠᱚ ᱡᱤᱛᱟᱹᱜᱼᱟ᱾ ᱪᱮᱫ ᱞᱮᱠᱟᱭ ᱫᱟᱭ? ᱪᱮᱫ ᱞᱮᱠᱟᱭ ᱫᱟᱭ ᱦᱟᱸᱜ? ᱧᱮᱞ ᱠᱟᱜ ᱞᱮᱜᱮ᱾ ᱢᱩᱴᱷᱟᱹᱱ ᱠᱚ ᱡᱤᱛᱟᱹᱣ ᱮᱱᱟ᱾ ᱛᱟᱦᱞᱮ ᱛᱮᱦᱮᱧᱟᱜ ᱵᱞᱚᱜ ᱫᱚ ᱱᱚᱰᱮ ᱜᱤᱧ ᱮᱱᱰ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱮᱠᱥᱴ ᱵᱞᱚᱜ ᱨᱮ᱾ ᱢᱟ ᱛᱟᱦᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾